ᱫᱷᱩᱯ ᱧᱩ ᱛᱮ ᱥᱩᱱᱩᱡ ᱠᱚ ᱫᱟᱜ ᱮᱱᱟ ᱯᱩᱨᱟᱹ, ᱟᱨ ᱩᱨᱢᱟᱹᱞ ᱢᱟ ᱵᱟᱹᱧ ᱟᱹᱜᱩ ᱟᱠᱟᱫᱼᱟ᱾ ᱩᱨᱢᱟᱹᱞ ᱞᱮᱠᱟ ᱧᱮᱞᱚᱜ ᱠᱟᱱᱟ, ᱡᱟᱦᱟᱱᱟᱜ ᱠᱟᱱ ᱜᱮᱭᱟ, ᱦᱟᱯᱮ ᱡᱚᱫ ᱞᱮᱱ ᱜᱮ ᱛᱟᱠᱚ, ᱵᱟᱹᱱᱩᱜ ᱠᱚᱣᱟ᱾ ᱛᱚ, ᱱᱚᱜᱼᱚ ᱱᱚᱰᱮ ᱦᱟᱹᱨᱩᱵ ᱦᱚᱪᱚᱧ ᱠᱟᱱᱟ ᱠᱚ ᱞᱚᱞᱚ ᱫᱟᱜ ᱨᱮ, ᱞᱮᱢᱵᱩ ᱠᱚ ᱢᱮᱥᱟ ᱟᱠᱟᱣᱱᱟ᱾ ᱛᱚ, ᱱᱚᱝᱠᱟ ᱟᱹᱨᱩᱵ ᱢᱟ ᱵᱟᱵᱚᱱ ᱠᱩᱥᱤᱭᱟᱜ ᱜᱮᱭᱟ, ᱟᱹᱨᱩᱵ ᱦᱚᱪᱚᱧ ᱠᱟᱱᱟ ᱠᱚ ᱟᱨ ᱟᱹᱨᱩᱵ ᱠᱚᱜᱼᱟᱹᱧ ᱢᱤᱫ ᱫᱤᱱᱟᱜ ᱫᱤᱱ ᱫᱚ᱾ ᱚᱱᱟ ᱠᱷᱟᱹᱛᱤᱨ ᱦᱚᱲ ᱧᱮᱞ ᱛᱮᱫᱚ ᱡᱟᱦᱟᱱᱟᱜ ᱟᱞᱚᱢ ᱨᱟᱹᱥᱠᱟᱹᱜᱼᱟ᱾ ᱛᱚ ᱟᱢ ᱟᱢᱟᱜ ᱪᱮᱫ ᱞᱮᱠᱟ ᱦᱚᱨᱚᱜ ᱵᱟᱸᱫᱮ ᱛᱟᱢ ᱢᱮᱱᱟᱜᱼᱟ, ᱡᱚᱢ ᱧᱩ ᱪᱮᱫ ᱞᱮᱠᱟ ᱢᱮᱱᱟᱜᱼᱟ, ᱡᱮ ᱦᱚᱲ ᱢᱟᱨᱟᱝ ᱢᱟᱨᱟᱝ ᱦᱳᱴᱮᱞ ᱨᱮᱠᱚ ᱡᱚᱢᱮᱫ, ᱤᱧ ᱦᱚᱸᱧ ᱡᱚᱢ ᱟᱹᱜᱩᱭᱟ᱾ ᱛᱚ ᱱᱚᱜᱼᱚ ᱱᱚᱝᱠᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱱᱚᱜᱼᱚᱭ ᱥᱚᱢᱚᱭ ᱠᱚᱫᱚ ᱛᱟᱵᱚᱱ 12ᱴᱟ ᱦᱩᱭ ᱜᱚᱫ ᱟᱠᱟᱱᱟ᱾ ᱟᱨ ᱱᱤᱛᱚᱝ ᱤᱧ ᱢᱤᱱᱟᱹᱧᱟ ᱛᱮ ᱯᱳᱨᱴ ᱥᱮᱱ ᱦᱮᱡ ᱦᱩᱭ ᱞᱮᱱ ᱛᱟᱦᱮᱱᱚᱜ, ᱯᱟᱨᱟᱫᱤᱯ ᱨᱮᱱᱟᱝ ᱯᱳᱨᱴ᱾ ᱛᱚ ᱱᱤᱛᱚᱝ ᱢᱮᱱᱟᱜ ᱟᱠᱟᱫᱤᱧᱟ ᱱᱚᱛᱮ ᱦᱳᱴᱮᱞ ᱥᱮᱱ ᱦᱮᱡ ᱦᱩᱭ ᱟᱠᱟᱱᱟ᱾ ᱟᱨ ᱱᱚᱜᱼᱚᱭ ᱱᱚᱛᱮ ᱨᱮ ᱦᱳᱴᱮᱞ ᱫᱚ ᱢᱮᱱᱟᱜᱼᱟ, ᱢᱟᱱᱮ ᱯᱟᱹᱪᱷᱞᱟᱹ ᱥᱮᱱ ᱨᱮ᱾ ᱱᱚᱣᱟ ᱫᱚ ᱟᱢᱯᱮᱭᱟᱨ ᱦᱳᱴᱮᱞ ᱠᱟᱱᱟ᱾ ᱛᱚ ᱱᱚᱰᱮ ᱜᱮ ᱦᱮᱡ ᱦᱩᱭ ᱟᱠᱟᱱᱟ ᱱᱟᱦᱟᱜ᱾ ᱟᱨ ᱟᱹᱰᱤ ᱵᱚᱨᱚ ᱜᱮ ᱧᱮᱞᱚᱜ ᱠᱟᱱᱟ ᱦᱳᱴᱮᱞ, ᱦᱳᱴᱮᱞ ᱢᱟ ᱵᱚᱞᱚ ᱦᱚᱸ ᱵᱚᱛᱚᱨ ᱜᱮ ᱵᱩᱡᱷᱟᱹᱜ ᱠᱟᱱᱟ᱾ ᱛᱚ ᱵᱷᱤᱛᱤᱨ ᱥᱮᱱ ᱦᱟᱸᱜ ᱧᱮᱞ ᱦᱚᱪᱚᱭᱮᱫ ᱵᱚᱱᱟᱹᱧ ᱪᱮᱫ ᱠᱚ, ᱦᱳᱭ, ᱪᱮᱫ ᱞᱮᱠᱟ ᱱᱟᱦᱟᱜ ᱢᱮᱱᱟᱜᱼᱟ ᱦᱳᱴᱮᱞ ᱠᱚ ᱧᱮᱞ ᱧᱚᱜ ᱦᱚᱪᱚᱭᱮᱫ ᱵᱚᱱᱟ᱾ ᱟᱨ ᱪᱮᱫ ᱠᱚ ᱡᱚᱢ ᱦᱩᱭᱩᱜ ᱠᱟᱱᱟ, ᱪᱮ ᱱᱟᱦᱟᱜ ᱧᱩ ᱦᱩᱭᱩᱜ ᱠᱟᱱᱟ, ᱛᱚ ᱚᱱᱟ ᱦᱚᱸᱧ ᱧᱮᱞ ᱦᱚᱪᱚ ᱵᱚᱱᱟᱹᱧ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱱᱚᱛᱮ ᱨᱮ ᱱᱚᱜᱼᱚᱭ ᱯᱩᱨᱟᱹ ᱜᱟᱹᱰᱤ ᱠᱚ ᱫᱚᱦᱚ ᱟᱠᱟᱫ ᱠᱚ, ᱠᱟᱨ ᱜᱟᱹᱰᱤ ᱠᱚ᱾ ᱛᱚ ᱯᱩᱨᱟᱹ ᱱᱚᱰᱮ ᱦᱳᱴᱮᱞ ᱨᱮᱢᱟ ᱠᱟᱨ ᱠᱚᱛᱮ ᱜᱮᱠᱚ ᱦᱮᱡ ᱵᱟᱲᱟ ᱟᱠᱟᱱᱟ᱾ ᱛᱮ ᱯᱩᱨᱟᱹ ᱞᱟᱹᱴᱩ ᱞᱟᱹᱴᱩ ᱦᱚᱲ ᱠᱚᱜᱮ ᱯᱟᱞᱮᱱᱚᱜ, ᱛᱚ ᱚᱱᱟ ᱛᱮᱜᱮ ᱠᱟᱨ ᱛᱮ ᱦᱮᱡ ᱟᱠᱟᱱᱟ ᱠᱚ᱾ ᱢᱟᱱᱮ ᱦᱚᱲ ᱫᱚ, ᱦᱚᱲ ᱢᱟᱵᱚᱱ ᱚᱱᱠᱟᱱ ᱜᱮᱭᱟ, ᱢᱚᱴᱟ ᱢᱚᱴᱟ ᱢᱚᱨᱟ ᱢᱮᱱᱟᱜ ᱵᱚᱱᱟ, ᱛᱚ ᱞᱟᱹᱴᱩ ᱞᱟᱹᱴᱩ ᱦᱚᱲ ᱢᱟᱱᱮ ᱱᱟᱦᱟᱜ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱪᱟᱹᱠᱨᱤ ᱪᱟᱹᱠᱨᱤ ᱦᱚᱲ ᱠᱚᱜᱮ᱾ ᱛᱚ ᱩᱱᱠᱩ ᱠᱚᱜᱮ ᱯᱟᱞᱮᱱ ᱦᱮᱡ ᱟᱠᱟᱱᱟ ᱠᱚ᱾ ᱟᱫᱚ ᱵᱚᱞᱚ ᱞᱮᱱ ᱜᱮᱵᱚᱱ᱾ ᱱᱚᱰᱮ ᱱᱚᱜᱼᱚᱭ ᱥᱟᱡᱟᱣ ᱧᱚᱜ ᱟᱠᱟᱫ ᱠᱚ, ᱟᱨ ᱛᱤᱱᱟᱹᱜ ᱢᱟᱨᱟᱝ, ᱢᱟᱱᱮ ᱯᱮ ᱛᱟᱞᱟ ᱢᱮᱱᱟᱜᱼᱟ, ᱯᱮ ᱯᱩᱱ ᱛᱟᱞᱟ ᱢᱮᱱᱟᱜᱼᱟ᱾ ᱛᱚ ᱱᱚᱜᱼᱚᱭ ᱱᱚᱝᱠᱟ ᱛᱮ ᱱᱚᱜᱼᱚᱭ ᱱᱚᱰᱮ ᱵᱚᱞᱚᱱᱟᱠᱚ, ᱮᱱᱴᱨᱤ ᱭᱟᱠᱚ ᱱᱚᱰᱮ ᱠᱷᱚᱱᱟᱜ᱾ ᱛᱚ ᱦᱟᱱᱟ ᱯᱟᱥᱴᱟ ᱨᱮᱦᱚᱸ ᱢᱮᱱᱟᱜᱼᱟ ᱱᱚᱛᱮ᱾ ᱟᱨ ᱱᱚᱣᱟ ᱫᱚ 5 ᱥᱴᱟᱨ ᱦᱳᱴᱮᱞ ᱠᱟᱱᱟ᱾ ᱦᱳᱭ, 5 ᱥᱴᱟᱨ ᱦᱳᱴᱮᱞ, ᱛᱚ ᱡᱟᱦᱟᱸ ᱯᱟᱸᱪᱴᱤ ᱤᱯᱤᱞ ᱦᱳᱴᱮᱞ ᱠᱟᱱᱟ᱾ ᱛᱚ ᱤᱧ ᱦᱚᱸ ᱩᱱᱟᱹᱜ ᱫᱚ ᱵᱟᱹᱧ ᱵᱟᱲᱟᱭᱟ, ᱦᱳᱴᱮᱞ ᱵᱤᱥᱚᱭ ᱛᱮᱢᱟ ᱩᱱᱟᱹᱜ ᱢᱟ ᱵᱟᱹᱧ ᱵᱟᱲᱟᱭᱟ᱾ ᱯᱷᱟᱥᱴ ᱴᱟᱭᱤᱢ ᱦᱮᱡ ᱦᱩᱭᱩᱜ ᱠᱟᱱᱟ, ᱛᱚ ᱥᱮᱱ ᱞᱮᱱ ᱜᱮᱵᱚᱱ ᱟᱨ ᱧᱮᱞ ᱦᱚᱪᱚᱭᱮᱫ ᱵᱚᱱᱟᱹᱧ ᱦᱟᱸᱜ ᱪᱮᱫ ᱞᱮᱠᱟ ᱢᱮᱱᱟᱜᱼᱟ᱾ ᱱᱚᱰᱮ ᱢᱟ ᱱᱚᱜᱼᱚᱭ ᱵᱷᱤᱰᱤᱭᱳ ᱵᱮᱱᱟᱣ ᱦᱚᱸ ᱵᱚᱛᱚᱨ ᱜᱮ ᱵᱩᱡᱷᱟᱹᱜ ᱠᱟᱱᱟ, ᱛᱚ ᱱᱚᱰᱮ ᱡᱚᱛᱚ ᱜᱮ ᱫᱟᱢ ᱫᱟᱢ ᱦᱚᱲ ᱛᱚ, ᱤᱱᱠᱟᱹ ᱛᱮᱜᱮ ᱵᱚᱛᱚᱨ ᱵᱚᱛᱚᱨ ᱛᱮ ᱵᱮᱱᱟᱣ ᱦᱩᱭᱩᱜ ᱠᱟᱱᱟ᱾ ᱟᱨ ᱱᱤᱛᱚᱝ ᱢᱟ ᱯᱩᱨᱟᱹ ᱠᱷᱟᱹᱞᱤ ᱜᱮᱭᱟ᱾ ᱧᱤᱫᱟᱹ ᱡᱚᱦᱚᱜ ᱩᱛᱟᱹᱨ ᱦᱚᱲ ᱫᱚ ᱯᱟᱞᱮᱱᱚᱜ᱾ ᱟᱨ ᱫᱟᱢ ᱦᱳᱴᱮᱞ ᱠᱚᱨᱮ ᱢᱟ ᱩᱱᱟᱹᱜ ᱦᱚᱲ ᱠᱚᱢᱟ ᱵᱟᱠᱚ ᱦᱤᱡᱩᱜᱼᱟ ᱢᱤᱫ ᱨᱟᱦᱟ ᱢᱟ, ᱟᱵᱚ ᱡᱷᱩᱯᱲᱤ ᱦᱳᱴᱮᱞ ᱠᱚᱨᱮ ᱞᱮᱠᱟ ᱢᱟ᱾ ᱛᱚ ᱱᱤᱛᱚᱝ ᱱᱚᱛᱮ ᱨᱮ ᱮᱢ ᱟᱠᱟᱫ ᱫᱤᱧᱟ ᱠᱚ ᱱᱚᱜᱼᱚᱭ ᱯᱟᱯᱚᱲ ᱱᱚᱛᱮ ᱨᱮ ᱟᱨ ᱫᱟᱜ, ᱵᱮᱨᱮᱞ ᱫᱟᱜ ᱱᱚᱰᱮ᱾ ᱟᱨ ᱱᱚᱛᱮ ᱨᱮ ᱵᱩᱦᱤ ᱠᱚ ᱮᱢ ᱟᱠᱟᱫ ᱫᱤᱧᱟ᱾ ᱛᱚ ᱧᱮᱞ ᱦᱚᱪᱚᱧ, ᱧᱮᱞ ᱮᱫ ᱟᱹᱧ ᱦᱟᱸᱜ ᱪᱮᱫ ᱠᱚ, ᱱᱚᱰᱮ ᱢᱟ ᱚᱞ ᱧᱮᱞ ᱛᱮᱢᱟ ᱵᱟᱹᱧ ᱴᱷᱤᱠᱟᱹ ᱫᱟᱲᱮᱭᱟᱜ ᱠᱟᱱᱟ, ᱪᱤᱛᱨᱚ ᱠᱚᱢᱟ ᱵᱟᱠᱚ ᱮᱢ ᱟᱠᱟᱫ, ᱛᱚ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱤᱫᱤᱭᱟ᱾ ᱛᱚ ᱧᱮᱞ ᱮᱫ ᱟᱹᱧ ᱦᱟᱸᱜ ᱱᱚᱜᱼᱚᱭ ᱵᱩᱦᱤ ᱩᱞᱴᱟᱹᱣ ᱵᱟᱲᱟᱭᱮᱫ ᱟᱹᱧ, ᱩᱞᱴᱟᱹᱣ ᱯᱟᱨᱚᱢᱮᱫ ᱨᱮᱦᱚᱸ ᱜᱮ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱤᱫᱤᱭᱟ ᱢᱮᱱᱛᱮ᱾ ᱛᱚ ᱧᱮᱞ ᱜᱮ ᱱᱟᱦᱟᱜ ᱪᱮᱫ ᱠᱚᱧ ᱤᱫᱤᱭᱮᱫᱼᱟ, ᱡᱚᱢᱟᱹᱧ ᱱᱟᱦᱟᱜ᱾ ᱟᱨ ᱤᱧ ᱢᱟᱧ ᱵᱷᱟᱹᱵᱤᱭᱮᱫᱼᱟ ᱡᱚᱛᱚ ᱜᱮ ᱡᱟᱦᱟᱸ ᱢᱮᱱᱟᱜᱼᱟ ᱵᱩᱦᱤ ᱨᱮ ᱡᱚᱛᱚ, ᱛᱚ ᱡᱚᱛᱚ ᱢᱟ ᱵᱟᱭ ᱥᱚᱢᱵᱷᱚᱵᱚᱜᱼᱟ, ᱱᱚᱣᱟ ᱢᱟ ᱩᱱᱟᱹᱜ ᱫᱟᱢ ᱫᱟᱢᱟᱜ᱾ ᱛᱚ ᱵᱟᱪᱷᱟᱣ ᱪᱟᱹᱞᱩ ᱟᱠᱟᱫ ᱟᱹᱧ ᱦᱟᱸᱜ᱾ ᱚᱱᱛᱮ ᱚᱱᱟ ᱠᱚ ᱛᱤᱸᱜᱩ ᱵᱟᱲᱟ ᱟᱠᱟᱱᱟ ᱠᱚ᱾ ᱛᱚ ᱵᱚᱞᱚ ᱛᱟᱨᱟ ᱜᱮ ᱟᱹᱰᱤ ᱵᱚᱛᱚᱨᱤᱧ ᱵᱩᱡᱷᱟᱹᱣ ᱠᱮᱫᱼᱟ, ᱱᱚᱝᱠᱟᱱᱟᱜ ᱨᱮᱢᱟ ᱛᱤᱥ ᱦᱚᱸ ᱵᱟᱹᱧ ᱵᱚᱞᱚ ᱵᱟᱲᱟ ᱟᱠᱟᱱᱟ, ᱦᱳᱭ, ᱵᱟᱹᱧ ᱦᱮᱡ ᱟᱠᱟᱱᱟ᱾ ᱛᱚ ᱟᱹᱰᱤ ᱵᱚᱛᱚᱨ ᱜᱤᱧ ᱵᱩᱡᱷᱟᱹᱣ ᱠᱮᱫᱼᱟ᱾ ᱟᱨ ᱡᱚᱦᱟᱨᱟᱹᱧ ᱠᱟᱱᱟ ᱠᱚ, ᱢᱤᱛᱟᱹᱧ ᱠᱟᱱᱟ, "ᱢᱮᱰᱟᱢ ᱱᱚᱢᱚᱥᱠᱟᱨ᱾" ᱛᱚ ᱟᱨᱦᱚᱸ ᱛᱟᱹᱦᱩ ᱵᱚᱛᱚᱨ ᱜᱮ ᱛᱚ ᱵᱟᱝ ᱵᱩᱡᱷᱟᱹᱜ ᱛᱮ, ᱯᱷᱟᱥᱴ ᱴᱟᱭᱤᱢ ᱦᱮᱡ ᱦᱩᱭᱩᱜ ᱠᱟᱱᱟ ᱱᱟᱦᱟᱜ᱾ ᱱᱤᱛᱚᱝ ᱫᱚ ᱱᱚᱜᱼᱚᱭ ᱟᱹᱜᱩ ᱥᱮᱴᱮᱨᱟᱫ ᱵᱚᱱᱟ ᱠᱚ, ᱥᱩᱯ ᱛᱟᱦᱮᱱ ᱚᱰᱟᱨ ᱞᱮᱫᱟᱹᱧ᱾ ᱛᱚ ᱱᱚᱜᱼᱚᱭ ᱯᱩᱨᱟᱹ ᱞᱚᱞᱚ ᱞᱚᱞᱚ ᱜᱮᱭᱟ᱾ ᱱᱚᱱ ᱵᱷᱮᱡᱽ ᱠᱟᱱᱟ, ᱛᱚ ᱪᱮᱫ ᱠᱚᱠᱚ ᱢᱮᱥᱟ ᱟᱠᱟᱜᱼᱟ᱾ ᱟᱨ ᱱᱚᱜᱼᱚᱭ ᱩᱱᱟᱹᱜ ᱜᱟᱱ ᱪᱟᱢᱚᱪ ᱠᱚᱠᱚ ᱥᱩᱨ ᱟᱠᱟᱫᱤᱧᱟ, ᱛᱚ ᱚᱠᱟ ᱛᱤᱧ ᱡᱚᱢᱟ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱩᱱᱟᱹᱜ ᱞᱚᱞᱚ ᱞᱚᱞᱚ ᱜᱮᱫᱚ ᱡᱚᱢ ᱞᱮᱜᱮ ᱵᱚᱱ, ᱡᱚᱢᱟ ᱠᱚ ᱥᱮ ᱠᱚ ᱧᱩᱭᱟ, ᱛᱚ ᱡᱚᱢ ᱞᱮᱜᱮ ᱱᱟᱦᱟᱜ ᱤᱧ᱾ ᱱᱩᱭ ᱯᱞᱮᱴ ᱨᱮ, ᱟᱹᱰᱤ ᱞᱟᱹᱴᱩ ᱯᱞᱮᱴ ᱨᱮ᱾ ᱛᱚ ᱱᱚᱣᱟ ᱫᱚ ᱦᱩᱭᱩᱜ ᱠᱟᱱᱟ ᱟᱢᱮᱨᱤᱠᱟ ᱠᱚᱨᱱ᱾ ᱱᱚᱣᱟ ᱡᱚᱱᱚᱲᱟ ᱵᱮᱥᱚᱱ ᱨᱮᱠᱚ ᱯᱷᱨᱟᱭ ᱟᱠᱟᱫᱼᱟ ᱥᱩᱱᱩᱢ ᱨᱮ, ᱛᱚ ᱟᱹᱰᱤ ᱵᱮᱥ ᱵᱩᱡᱷᱟᱹᱜ ᱠᱟᱱᱟ᱾ ᱛᱚ ᱯᱷᱟᱥᱴ ᱴᱟᱭᱤᱢ ᱡᱚᱢ ᱦᱩᱭᱩᱜ ᱠᱟᱱᱟ, ᱟᱹᱰᱤ ᱥᱤᱵᱤᱞ ᱠᱟᱱᱟ᱾ ᱡᱚᱢ ᱞᱟᱹᱜᱤᱫ ᱛᱟᱵᱚᱱ ᱟᱨ ᱥᱩᱯ ᱦᱚᱸ ᱟᱹᱣᱨᱤᱧ ᱪᱟᱵᱟᱭ ᱜᱮᱭᱟ, ᱱᱚᱣᱟ ᱢᱟ ᱞᱚᱞᱚ ᱞᱚᱞᱚ ᱜᱮᱭᱟ᱾ ᱚᱱᱠᱟ ᱵᱟᱢ ᱡᱚᱢ ᱵᱟᱲᱟ ᱠᱟᱜ ᱠᱷᱟᱱ ᱴᱟᱴᱠᱟ ᱡᱚᱢ ᱫᱚ ᱟᱹᱰᱤ ᱢᱩᱥᱠᱤᱞ ᱜᱮᱭᱟ᱾ ᱱᱚᱰᱮ ᱱᱚᱜᱼᱚᱭ ᱯᱞᱮᱴ ᱪᱮᱛᱟᱱ ᱨᱮ ᱪᱮᱫ ᱠᱚ ᱫᱚᱦᱚ ᱟᱠᱟᱫᱟ? ᱩᱨᱢᱟᱹᱞ ᱞᱮᱠᱟ ᱧᱮᱞᱚᱜ ᱠᱟᱱᱟ ᱪᱮ ᱪᱮᱫ? ᱵᱟᱝ ᱠᱟᱱᱟ ᱯᱟᱞᱮ ᱱᱚᱣᱟ ᱩᱨᱢᱟᱹᱞ ᱫᱚ, ᱱᱚᱜᱼᱚᱭ ᱯᱞᱮᱴ ᱪᱮᱛᱟᱱ ᱨᱮᱠᱚ ᱫᱚᱦᱚ ᱟᱠᱟᱫ ᱫᱚ᱾ ᱥᱩᱯ ᱧᱩ ᱛᱮ ᱥᱩᱱᱩᱡ ᱠᱚ ᱫᱟᱜ ᱮᱱᱟ ᱯᱩᱨᱟᱹ, ᱟᱨ ᱩᱨᱢᱟᱹᱞ ᱢᱟ ᱵᱟᱹᱧ ᱟᱹᱜᱩ ᱟᱠᱟᱫᱼᱟ᱾ ᱩᱨᱢᱟᱹᱞ ᱞᱮᱠᱟ ᱧᱮᱞᱚᱜ ᱠᱟᱱᱟ, ᱡᱟᱦᱟᱱᱟᱜ ᱠᱟᱱ ᱜᱮᱭᱟ, ᱯᱟᱥᱮᱡ ᱡᱚᱫ ᱞᱮᱱ ᱜᱮ ᱛᱟᱠᱚ, ᱵᱟᱹᱱᱩᱜ ᱠᱚᱣᱟ᱾ ᱟᱨ ᱢᱤᱫᱴᱤᱡ ᱯᱞᱮᱴ ᱠᱚ ᱟᱹᱜᱩᱣᱟᱫᱤᱧᱟ, ᱟᱹᱰᱤ ᱢᱟᱨᱟᱝᱟᱜ ᱫᱚ᱾ ᱛᱚ ᱱᱚᱣᱟ ᱨᱮ ᱱᱟᱦᱟᱜ ᱧᱮᱞᱟᱵᱚᱱ ᱪᱮᱫ ᱠᱚ ᱤᱢᱟᱹᱧ ᱠᱟᱱᱟ᱾ ᱚᱱᱠᱟ ᱢᱟ ᱵᱟᱹᱧ ᱢᱮᱱ ᱟᱠᱟᱫ ᱠᱚᱣᱟ, ᱧᱩᱛᱩᱢ ᱢᱟ ᱱᱟᱦᱟᱜ ᱵᱟᱹᱧ ᱵᱟᱲᱟᱭ ᱞᱮᱫᱼᱟ ᱡᱮ ᱱᱚᱣᱟ ᱨᱮᱱᱟᱜ ᱧᱩᱛᱩᱢ ᱫᱚ ᱱᱚᱣᱟ ᱠᱟᱱᱟ ᱢᱮᱱᱛᱮ᱾ ᱛᱚ ᱧᱩᱛᱩᱢ ᱠᱚᱧ ᱞᱟᱹᱭ ᱟᱠᱟᱫ ᱠᱚᱣᱟ ᱱᱟᱦᱟᱜ ᱟᱹᱛᱷᱟᱹᱲᱤ ᱛᱮᱜᱮ ᱡᱟᱦᱟᱱᱟᱜ ᱜᱮ᱾ ᱛᱚ ᱪᱮᱫ ᱱᱟᱦᱟᱜ ᱠᱚ ᱟᱹᱜᱩᱣᱟᱹᱧ ᱠᱟᱱᱟ ᱧᱮᱞ ᱞᱮᱜᱮ ᱵᱚᱱ᱾ ᱮᱠᱷᱟᱱ ᱫᱟᱠᱟ ᱠᱚ ᱟᱹᱜᱩᱣᱟᱫᱤᱧᱟ᱾ ᱱᱚᱜᱼᱚᱭ ᱟᱹᱰᱤ ᱡᱤᱞᱤᱧ ᱡᱤᱞᱤᱧ ᱪᱟᱣᱞᱮ ᱠᱟᱱᱟ᱾ ᱟᱵᱚ ᱵᱚᱱ ᱡᱚᱢ ᱫᱚ ᱚᱱᱠᱟᱱᱟᱜ ᱪᱟᱣᱞᱮ ᱫᱚ ᱵᱟᱝ ᱠᱟᱱᱟ᱾ ᱛᱚ ᱪᱮᱫ ᱪᱟᱣᱞᱮ ᱠᱟᱱᱟ ᱚᱱᱟ ᱫᱚ ᱱᱟᱦᱟᱜ ᱵᱟᱹᱧ ᱵᱟᱲᱟᱭᱟ᱾ ᱟᱨ ᱱᱚᱣᱟ ᱫᱚ ᱪᱤᱠᱮᱱ ᱠᱚᱥᱟ᱾ ᱟᱨᱦᱚᱸ ᱱᱚᱜᱼᱚᱭ ᱱᱚᱛᱮ ᱨᱮ ᱱᱚᱜᱼᱚᱭ ᱠᱚᱨᱚᱭ ᱦᱩᱰᱤᱧ ᱦᱩᱰᱤᱧᱟᱜ ᱨᱮ ᱥᱩᱨ ᱟᱠᱟᱫᱤᱧᱟ ᱠᱚ᱾ ᱛᱚ ᱢᱤᱛᱟᱹᱧ ᱠᱟᱱᱟ ᱠᱚ ᱱᱟᱦᱟᱜ ᱱᱚᱣᱟ ᱫᱚ ᱡᱩᱴᱤᱡ ᱡᱚᱝᱟᱜ ᱢᱮ, ᱡᱩᱫᱤ ᱟᱨᱦᱚᱸᱢ ᱡᱚᱢ ᱠᱷᱟᱱ ᱞᱮᱸᱜᱟ ᱛᱤ ᱛᱮ ᱱᱟᱦᱟᱜ ᱡᱩᱴᱤᱡ ᱦᱩᱭᱩᱜᱼᱟ᱾ ᱡᱚᱛᱚ ᱡᱚᱢ ᱦᱚᱸ ᱵᱚᱱ ᱡᱚᱡᱚᱢ ᱛᱤ ᱛᱮ, ᱞᱮᱸᱜᱟ ᱛᱤ ᱛᱮ ᱡᱩᱴᱤᱡ ᱦᱩᱭᱩᱜᱼᱟ᱾ ᱱᱚᱜᱼᱚᱭ ᱥᱮᱴᱮᱨ ᱮᱱᱟ ᱛᱟᱵᱚᱱ, ᱱᱚᱣᱟ ᱫᱚ ᱫᱟᱠᱟ ᱠᱟᱱᱟ᱾ ᱛᱚ ᱯᱩᱨᱟᱹ ᱡᱤᱞᱤᱧ ᱡᱤᱞᱤᱧ ᱪᱟᱣᱞᱮ ᱠᱟᱱᱟ, ᱪᱮᱫ ᱪᱟᱣᱞᱮ ᱠᱟᱱ ᱪᱚᱝ᱾ ᱟᱨ ᱱᱚᱣᱟ ᱫᱚ ᱡᱤᱞ ᱠᱚᱥᱟ, ᱟᱨ ᱥᱟᱨᱮᱡ ᱟᱠᱟᱱᱟ ᱱᱚᱜᱼᱚᱭ ᱠᱚᱨᱚᱭ ᱠᱚᱨᱮ ᱠᱚ ᱥᱩᱨ ᱟᱠᱟᱫᱤᱧᱟ᱾ ᱟᱨ ᱱᱚᱛᱮ ᱨᱮ ᱱᱚᱣᱟ ᱡᱚᱡᱚᱢ ᱯᱟᱦᱴᱟ ᱨᱮ ᱱᱚᱣᱟ ᱫᱚ ᱦᱩᱭᱩᱜ ᱠᱟᱱᱟ ᱠᱟᱴᱠᱚᱢ ᱨᱟᱥᱮ ᱠᱟᱱᱟ᱾ ᱟᱹᱰᱤ ᱞᱟᱹᱴᱩ ᱞᱟᱹᱴᱩ ᱠᱩᱴᱤ ᱠᱟᱱᱟ, ᱱᱚᱜᱼᱚᱭ ᱡᱟᱸᱜᱟ ᱠᱟᱱᱟ ᱛᱟᱭ᱾ ᱛᱚ ᱛᱤᱱᱟᱹᱜ ᱞᱟᱹᱴᱩᱭ ᱩᱛᱩ ᱟᱠᱟᱫᱮᱭᱟ, ᱟᱹᱰᱤ ᱢᱟᱨᱟᱝ ᱢᱟᱨᱟᱝ ᱜᱮᱭᱟ ᱛᱟᱨᱵᱩᱡᱽ᱾ ᱟᱨ ᱱᱩᱠᱩ ᱠᱚ ᱦᱚᱸ ᱱᱚᱛᱮ ᱨᱮ ᱪᱷᱩᱨᱤ ᱢᱮᱱᱟᱜᱼᱟ, ᱡᱟᱦᱟᱸ ᱞᱮᱠᱟ ᱠᱷᱟᱱ ᱦᱟᱸᱜ ᱱᱚᱣᱟᱛᱮ ᱜᱮᱫ ᱠᱟᱛᱮᱫ ᱡᱚᱢ ᱦᱩᱭᱩᱜᱼᱟ᱾ ᱟᱵᱚ ᱩᱱᱟᱹᱜ ᱞᱟᱹᱴᱩ ᱞᱟᱹᱴᱩ ᱠᱩᱴᱤ ᱠᱚᱢᱟ ᱵᱟᱵᱚᱱ ᱡᱚᱢ ᱵᱟᱲᱟ ᱟᱠᱟᱫᱼᱟ᱾ ᱟᱫᱚ ᱪᱷᱩᱨᱤ ᱢᱮᱱᱟᱜ ᱫᱚ ᱦᱟᱸᱜ ᱱᱚᱣᱟᱛᱤᱧ ᱜᱮᱫ ᱤᱫᱤᱭᱟ ᱟᱨ ᱡᱚᱢ ᱡᱟᱣᱨᱟᱭ ᱜᱮ ᱚᱱᱠᱟ᱾ ᱛᱚ ᱡᱚᱢ ᱞᱮᱜᱮ ᱵᱚᱱ᱾ ᱠᱟᱴᱠᱚᱢ ᱡᱚᱢ ᱟᱹᱰᱤ ᱡᱳᱨ ᱢᱩᱥᱠᱤᱞ ᱠᱟᱱᱟ᱾ ᱱᱚᱜᱼᱚᱭ ᱛᱤᱱᱟᱹᱜ ᱞᱟᱹᱴᱩ ᱞᱟᱹᱴᱩ ᱠᱚ ᱩᱛᱩ ᱟᱠᱟᱫᱼᱟ᱾ ᱢᱤᱫᱴᱤᱡ ᱠᱟᱴᱠᱚᱢᱟᱜ ᱠᱟᱴᱟ ᱜᱮ ᱛᱤᱱᱟᱹᱜ, ᱱᱚᱝᱠᱟ ᱜᱮᱠᱚ ᱩᱛᱩ ᱟᱠᱟᱫᱼᱟ, ᱜᱮᱫ ᱦᱚᱸ ᱵᱟᱠᱚ ᱜᱮᱫ ᱵᱟᱲᱟ ᱞᱮᱫᱼᱟ᱾ ᱟᱨ ᱱᱚᱣᱟ ᱪᱷᱩᱨᱤ ᱛᱮᱦᱚᱸ ᱵᱟᱭ ᱜᱮᱫᱚᱜ ᱠᱟᱱᱟ᱾ ᱜᱮᱫ ᱵᱟᱲᱟ ᱠᱮᱫ ᱟᱹᱧ, ᱡᱟᱝ ᱜᱮ ᱫᱚ ᱮᱱᱠᱷᱟᱱ ᱵᱟᱭ ᱜᱮᱫᱚᱜ ᱠᱟᱱᱟ᱾ ᱛᱚ ᱟᱹᱰᱤ ᱢᱩᱥᱠᱤᱞ ᱛᱮ ᱡᱚᱢ ᱦᱩᱭᱩᱜ ᱠᱟᱱᱟ᱾ ᱱᱚᱛᱮ ᱦᱟᱲᱦᱟᱫ ᱤᱧ ᱠᱟᱱᱟ, ᱥᱩᱱᱩᱡ ᱠᱚ ᱛᱟᱦᱞᱮ ᱡᱚᱨᱚᱜ ᱠᱟᱱᱟ᱾ ᱥᱩᱱᱩᱡ ᱠᱚ ᱡᱚᱨᱚ ᱟᱬᱜᱚᱱ ᱠᱟᱱᱟ, ᱱᱚᱣᱟ ᱠᱚᱨᱮ ᱪᱮᱫ ᱢᱮᱥᱟᱜᱼᱟ? ᱡᱳᱨ ᱦᱟᱲᱦᱟᱫ ᱠᱟᱱᱟ᱾ ᱱᱚᱜᱼᱚ ᱱᱚᱣᱟ ᱜᱮ ᱪᱮᱫ ᱞᱮᱠᱟᱛᱤᱧ ᱡᱚᱢᱟ? ᱢᱤᱫᱴᱤᱡ ᱫᱚ ᱱᱚᱜᱼᱚᱭ ᱡᱚᱢ ᱠᱮᱜᱼᱟᱹᱧ, ᱟᱨ ᱢᱤᱫᱴᱤᱡ ᱢᱮᱱᱟᱜᱼᱟ᱾ ᱛᱟᱞᱟᱝ᱾ ᱡᱚᱢ ᱠᱚᱫᱚ ᱱᱚᱜᱼᱚᱭ ᱦᱩᱭᱮᱱᱟ᱾ ᱟᱨ ᱪᱮᱫ ᱞᱮᱠᱟ ᱠᱟᱱᱟ ᱛᱤ ᱠᱚ? ᱛᱚ ᱱᱚᱜᱼᱚᱭ ᱱᱚᱰᱮ ᱠᱚ ᱟᱹᱨᱩᱵ ᱤᱫᱤᱧ ᱠᱟᱱᱟ ᱞᱚᱞᱚ ᱫᱟᱜ ᱨᱮ, ᱞᱮᱵᱩ ᱠᱚ ᱢᱮᱥᱟ ᱟᱠᱟᱱᱟ᱾ ᱛᱚ ᱱᱚᱝᱠᱟ ᱟᱹᱨᱩᱵ ᱢᱟ ᱵᱟᱵᱚᱱ ᱠᱩᱥᱤᱭᱟᱜ ᱜᱮᱭᱟ, ᱟᱹᱨᱩᱵ ᱦᱚᱪᱚᱧ ᱠᱟᱱᱟ ᱟᱨ ᱟᱹᱨᱩᱵ ᱠᱚᱜ ᱟᱹᱧ ᱢᱤᱫ ᱫᱤᱱᱟᱜ ᱫᱤᱱ ᱫᱚ, ᱟᱨ ᱛᱟᱭᱚᱢ ᱛᱮ ᱦᱟᱸᱜ ᱟᱹᱨᱩᱵ ᱫᱚᱦᱲᱟᱜᱼᱟ᱾ ᱥᱤᱴᱷᱟᱹ ᱢᱟ ᱵᱟᱭ ᱵᱩᱡᱷᱟᱹᱜ ᱠᱟᱱᱟ᱾ ᱩᱰᱩᱠ ᱵᱟᱲᱟᱜ ᱢᱮ᱾ ᱡᱚᱢ ᱵᱟᱲᱟ ᱠᱚᱫᱚ ᱛᱟᱵᱚᱱ ᱦᱩᱭ ᱠᱮᱜᱼᱟᱹᱧ ᱟᱹᱰᱤ ᱵᱟᱹᱲᱤᱭᱟᱹ ᱨᱮ, ᱯᱩᱨᱟᱹ ᱦᱟᱲᱦᱟᱫ ᱤᱧ ᱠᱟᱱᱟ, ᱱᱤᱛᱚᱝ ᱦᱚᱸ ᱦᱟᱲᱦᱟᱫ ᱵᱟᱭ ᱪᱟᱵᱟ ᱟᱠᱟᱱ ᱜᱮᱭᱟ᱾ ᱟᱨ ᱚᱱᱮ ᱚᱱᱛᱮ ᱠᱚᱨᱮ ᱫᱩᱲᱩᱵ ᱵᱟᱲᱟ ᱠᱟᱛᱮ ᱦᱮᱡ ᱟᱠᱟᱱᱟ ᱠᱚ, ᱱᱤᱛᱚᱝ ᱦᱮᱡ ᱮᱱᱟ ᱠᱚ, ᱡᱚᱢ ᱵᱟᱲᱟᱭᱮᱫᱟ ᱠᱚ᱾ ᱱᱤᱛᱚᱝ ᱫᱚ ᱟᱨ ᱱᱚᱣᱟ ᱱᱚᱰᱮ ᱛᱟᱵᱚᱱ ᱯᱟᱨᱥᱚᱞ, ᱱᱚᱣᱟ ᱤᱫᱤ ᱛᱚᱨᱟᱭᱮᱫ ᱟᱹᱧ ᱵᱟᱨᱭᱟ ᱨᱮ, ᱛᱚ ᱱᱚᱣᱟ ᱫᱚ ᱫᱷᱤᱱᱟᱹᱝ ᱡᱚᱠᱷᱟ ᱱᱟᱦᱟᱜ᱾ ᱛᱚ ᱱᱤᱛᱚᱝ ᱢᱟ ᱡᱚᱢ ᱠᱮᱜᱼᱟ ᱵᱚᱱ ᱟᱨ ᱫᱷᱤᱱᱟᱹᱝ ᱡᱚᱠᱷᱟ ᱠᱚ ᱤᱫᱤ ᱛᱚᱨᱟ ᱦᱩᱭᱩᱜ ᱠᱟᱱᱟ ᱱᱟᱦᱟᱜ᱾ ᱛᱮᱦᱮᱧ ᱫᱚ ᱚᱲᱟᱜ ᱨᱮᱫᱚ ᱪᱚᱸᱫᱟ ᱵᱟᱲᱟ ᱠᱚᱫᱚ ᱵᱟᱝ ᱜᱮ, ᱠᱷᱟᱹᱞᱤ ᱱᱚᱰᱮ ᱵᱟᱨᱦᱮ ᱨᱮᱱᱟᱝ ᱜᱮ ᱱᱟᱦᱟᱜ᱾ ᱱᱤᱛᱚᱝ ᱥᱮᱱᱚᱜ ᱟᱵᱚᱱ᱾ ᱛᱤᱱᱟᱹᱜ ᱥᱟᱯᱷᱟ ᱵᱩᱡᱷᱟᱹᱜ ᱠᱟᱱᱟ᱾ ᱮᱥᱤ ᱠᱚ ᱪᱟᱹᱞᱩ ᱟᱠᱟᱫ ᱥᱟᱢᱱᱟ ᱨᱮᱜᱮ, ᱯᱩᱨᱟᱹ ᱨᱮᱭᱟᱲ ᱜᱮ ᱵᱩᱡᱷᱟᱹᱜ ᱠᱟᱱᱟ᱾ ᱱᱤᱛᱚᱝ ᱥᱮᱱᱚᱜ ᱞᱟᱹᱜᱤᱫ ᱵᱚᱱ᱾ ᱦᱮᱸ, ᱵᱟᱨᱤᱯᱚᱫᱟ᱾ हाँ, हाँ। द्रौपदी मुर्मू भी आपके रिश्तेदार? हाँ, हाँ। प्रेसिडेंट जो आए थे? हाँ, कल आए थे जो। आप भी? ᱟᱹᱰᱤ ᱞᱚᱞᱚ ᱜᱮ ᱵᱩᱡᱷᱟᱹᱣ ᱜᱚᱫ ᱮᱱᱟ ᱱᱚᱛᱮ ᱮᱥᱤ ᱨᱮ ᱩᱱᱟᱹᱜ ᱜᱷᱟᱹᱲᱤᱡ ᱛᱟᱦᱮᱸ ᱫᱚ᱾ ᱱᱚᱜᱼᱚᱭ ᱱᱚᱝᱠᱟ ᱢᱮᱱᱟᱜᱼᱟ ᱵᱟᱨᱦᱮ ᱥᱮᱱ ᱫᱚ᱾ ᱵᱟᱦᱟ ᱠᱚ ᱨᱚᱦᱚᱭ ᱵᱟᱲᱟ ᱟᱠᱟᱫ ᱠᱚ᱾ ᱜᱚᱴᱟ ᱜᱮ ᱟᱹᱰᱤ ᱪᱮᱦᱨᱟ ᱧᱮᱞᱚᱜ ᱠᱟᱱᱟ᱾ ᱛᱮ ᱜᱚᱴᱟ ᱜᱮ ᱵᱟᱦᱟ ᱫᱟᱨᱮ ᱠᱚ ᱨᱚᱦᱚᱭ ᱟᱠᱟᱜᱼᱟ᱾ ᱫᱟᱜ ᱠᱚ ᱟᱹᱣᱨᱤ ᱠᱚ ᱫᱩᱞᱟ, ᱜᱚᱥᱚ ᱜᱚᱥᱚᱜ ᱠᱟᱱᱟ᱾ ᱚᱱᱠᱟᱛᱮ ᱠᱩᱱᱰᱚ ᱨᱮᱠᱚ ᱨᱚᱦᱚᱭ ᱯᱮᱨᱮᱡ ᱟᱠᱟᱜᱼᱟ ᱠᱚ ᱜᱚᱴᱟ᱾ ᱟᱨ ᱱᱚᱜᱼᱚ ᱱᱚᱛᱮ ᱠᱚᱨᱮ ᱡᱚᱜ ᱥᱟᱯᱷᱟ ᱵᱟᱲᱟᱭᱮᱫᱼᱟ ᱠᱚ᱾ ᱛᱚ, ᱱᱚᱜᱼᱚᱭ ᱱᱚᱰᱮ ᱢᱤᱫᱴᱤᱡ ᱛᱚ ᱡᱟᱹᱥᱛᱤ ᱦᱟᱱᱠᱟ ᱛᱮᱜᱮ ᱵᱚᱞᱚᱱᱟᱠᱚ᱾ ᱟᱹᱰᱤ ᱞᱟᱹᱴᱩ᱾ ᱱᱚᱰᱮ ᱫᱚ ᱜᱩᱞᱟᱹᱪᱤ ᱫᱟᱨᱮ ᱢᱮᱱᱟᱜᱼᱟ, ᱱᱚᱛᱮ ᱨᱮ ᱵᱟᱭ ᱵᱟᱦᱟ ᱟᱠᱟᱱᱟ᱾ ᱟᱨ ᱱᱚᱜᱼᱚ ᱱᱚᱛᱮ ᱨᱮ, ᱱᱚᱰᱮ ᱦᱚᱸᱠᱚ ᱮᱱᱴᱨᱤ ᱜᱮᱭᱟ᱾ ᱛᱚ, ᱵᱟᱨᱭᱟ ᱫᱩᱣᱟᱹᱨ ᱢᱮᱱᱟᱜᱼᱟ᱾ ᱱᱚᱜᱼᱚᱭ ᱱᱚᱛᱮ ᱨᱮ, ᱱᱚᱰᱮ ᱱᱚᱜᱼᱚᱭ ᱜᱷᱟᱥ ᱠᱚ ᱨᱚᱦᱚᱭ ᱟᱠᱟᱫ ᱠᱚ, ᱟᱹᱰᱤ ᱪᱮᱦᱨᱟ ᱧᱮᱞᱚᱜ ᱠᱟᱱᱟ᱾ ᱥᱤᱛᱩᱝ ᱵᱟᱡᱟᱜ ᱠᱟᱱᱟ, ᱵᱟᱭ ᱠᱚᱭᱚᱜᱚᱜ ᱠᱟᱱᱟ ᱠᱮᱢᱨᱟ ᱥᱮᱱ᱾ ᱱᱚᱜᱼᱚᱭ ᱛᱟᱨᱟ᱾ ᱛᱚ, ᱯᱷᱟᱥᱴ ᱴᱟᱭᱤᱢ ᱦᱮᱡ ᱦᱩᱭᱩᱜ ᱠᱟᱱᱟ ᱦᱳᱴᱮᱞ ᱛᱮ ᱱᱟᱦᱟᱜ᱾ ᱟᱨ ᱟᱵᱚ ᱢᱟ, ᱟᱵᱚ ᱫᱤᱥᱚᱢ ᱥᱮᱱ ᱢᱟ ᱱᱚᱝᱠᱟᱱ ᱦᱳᱴᱮᱞ ᱠᱚᱢᱟ ᱵᱟᱹᱱᱩᱜ ᱟᱹᱱᱤᱡ, ᱟᱵᱚ ᱥᱮᱱ ᱢᱟ ᱡᱷᱩᱯᱲᱤ ᱦᱳᱴᱮᱞ᱾ ᱛᱚ, ᱤᱱᱟᱹ ᱠᱚᱨᱮ ᱜᱮ ᱡᱚᱢ ᱵᱟᱲᱟ ᱦᱩᱭ ᱟᱠᱟᱱᱟ᱾ ᱟᱨ ᱱᱚᱰᱮ ᱯᱷᱟᱥᱴ ᱴᱟᱭᱤᱢ ᱦᱟᱸᱜ ᱧᱮᱞᱮᱫ ᱟᱹᱧ, ᱧᱮᱞ ᱫᱩᱧ ᱧᱮᱞ ᱵᱟᱲᱟ ᱟᱠᱟᱫᱼᱟ, ᱛᱚ ᱵᱷᱤᱛᱤᱨ ᱥᱮᱱ ᱫᱚ ᱵᱟᱹᱧ ᱵᱚᱞᱚ ᱟᱠᱟᱱᱟ᱾ ᱛᱚ, ᱱᱤᱛᱚᱝ ᱦᱟᱸᱜ ᱛᱚ ᱥᱮᱱ ᱞᱮᱱ ᱜᱮᱵᱚᱱ᱾ ᱚᱲᱟᱜ ᱛᱮ ᱱᱚᱜᱼᱚᱭ ᱥᱮᱴᱮᱨ ᱮᱱᱟ ᱵᱚᱱ᱾ ᱟᱨ ᱦᱤᱡᱩᱜ ᱦᱤᱡᱩᱜ ᱛᱮᱜᱮ ᱟᱹᱰᱤ ᱞᱟᱸᱜᱟ ᱜᱮ ᱵᱩᱡᱷᱟᱹᱣ ᱜᱚᱫ ᱮᱱᱟ᱾ ᱛᱚ ᱦᱟᱸᱰᱮ ᱢᱟ ᱵᱟᱹᱧ ᱧᱮᱞ ᱦᱚᱪᱚ ᱞᱮᱫ ᱵᱚᱱᱟ᱾ ᱛᱚ ᱵᱤᱞ ᱠᱚ ᱛᱤᱱᱟᱹᱜ ᱵᱤᱞ ᱟᱠᱟᱱᱟ, ᱛᱤᱱᱟᱹᱜ ᱧᱮᱞ ᱦᱚᱪᱚᱭᱮᱫ ᱵᱚᱱᱟᱹᱧ, ᱛᱤᱱᱟᱹᱜ ᱵᱤᱞ ᱟᱠᱟᱱᱟ᱾ ᱟᱨ ᱤᱧ ᱢᱟᱱᱮ ᱦᱚᱲ ᱧᱮᱞ ᱛᱮᱜᱮ ᱱᱟᱦᱟᱜ ᱤᱧ ᱵᱷᱟᱹᱵᱤ ᱠᱟᱜᱼᱟ, ᱤᱧ ᱦᱚᱸ ᱢᱟᱱᱮ ᱤᱪᱪᱷᱟ ᱛᱟᱦᱮᱸ ᱠᱟᱱᱟ ᱡᱮ ᱤᱧ ᱦᱚᱸ ᱢᱟᱨᱟᱝ ᱦᱳᱴᱮᱞᱤᱧ ᱪᱟᱞᱟᱜᱼᱟ᱾ ᱛᱚ ᱚᱱᱟ ᱤᱫᱤ ᱛᱮ ᱱᱟᱦᱟᱜ ᱛᱮᱦᱮᱧ ᱫᱚ ᱠᱟᱹᱴᱤᱡ ᱴᱟᱭᱤᱢ ᱠᱚ ᱧᱟᱢ ᱮᱱᱛᱮ ᱪᱟᱞᱟᱣ ᱦᱩᱭ ᱞᱮᱱᱟ᱾ ᱟᱨ ᱡᱚᱢ ᱢᱟ ᱡᱚᱢ ᱴᱷᱤᱠ ᱠᱮᱜᱼᱟᱹᱧ, ᱟᱨ ᱛᱚ ᱩᱱᱟᱹᱜ ᱜᱟᱱ ᱵᱤᱞᱚᱜᱼᱟ ᱢᱮᱱᱛᱮ ᱤᱧ ᱦᱚᱸ ᱵᱟᱹᱧ ᱵᱟᱲᱟᱭ ᱞᱮᱫ ᱛᱟᱦᱮᱱᱚᱜ᱾ ᱟᱨ ᱡᱚᱢ ᱴᱷᱤᱠ ᱠᱟᱛᱮᱫ ᱟᱨ ᱢᱟ ᱵᱤᱞᱮᱢ ᱮᱢᱟ ᱪᱮ ᱵᱟᱢ ᱮᱢᱟ, ᱛᱚ ᱧᱮᱞ ᱦᱚᱪᱚᱭᱮᱫ ᱵᱚᱱᱟᱹᱧ ᱛᱤᱱᱟᱹᱜ ᱱᱟᱦᱟᱜ᱾ ᱱᱚᱜᱼᱚᱭ ᱱᱚᱰᱮ ᱱᱚᱜᱼᱚᱭ ᱛᱟᱨᱟᱝ ᱵᱤᱞ ᱞᱮᱱᱟ ᱛᱟᱵᱚᱱ ᱱᱚᱜᱼᱚᱭ ᱱᱤᱱᱟᱹᱜ, 4378᱾ ᱛᱚ ᱩᱱᱟᱹᱜ ᱰᱷᱮᱨ᱾ ᱚᱱᱟ ᱠᱷᱟᱹᱛᱤᱨ ᱦᱚᱲ ᱧᱮᱞ ᱛᱮᱫᱚ ᱡᱟᱦᱟᱱᱟᱜ ᱟᱞᱚᱢ ᱨᱟᱹᱥᱠᱟᱹᱜᱼᱟ᱾ ᱛᱚ ᱟᱢᱟᱜ ᱪᱮᱫ ᱞᱮᱠᱟ ᱦᱚᱨᱚᱜ ᱵᱟᱸᱫᱮ ᱛᱟᱢ ᱢᱮᱱᱟᱜᱼᱟ, ᱡᱚᱢ ᱧᱩ ᱪᱮᱫ ᱞᱮᱠᱟ ᱢᱮᱱᱟᱜᱼᱟ, ᱡᱮ ᱦᱚᱲ ᱢᱟᱨᱟᱝ ᱢᱟᱨᱟᱝ ᱦᱳᱴᱮᱞ ᱨᱮᱠᱚ ᱡᱚᱢᱮᱫ, ᱤᱧ ᱦᱚᱸᱧ ᱡᱚᱢ ᱟᱹᱜᱩᱭᱟ᱾ ᱛᱚ ᱱᱚᱜᱼᱚ ᱱᱚᱝᱠᱟ ᱚᱱᱠᱟᱢ ᱵᱷᱟᱹᱵᱤ ᱠᱷᱟᱱ ᱱᱚᱜᱼᱚ ᱱᱚᱝᱠᱟᱢ ᱯᱷᱟᱥᱟᱜ ᱟᱢ, ᱩᱱᱟᱹᱜ ᱰᱷᱮᱨ ᱵᱤᱞᱚᱜᱼᱟ ᱮᱱᱛᱮ ᱦᱚᱸ᱾ ᱟᱨ ᱱᱚᱣᱟ ᱛᱮᱜᱮ ᱦᱤᱱᱟᱹᱝ ᱢᱤᱫᱴᱤᱡ ᱜᱟᱱ ᱠᱟᱹᱥᱤ ᱦᱚᱯᱚᱱ ᱫᱚᱭ ᱦᱩᱭ ᱠᱚᱜᱼᱟ, ᱦᱩᱰᱤᱧ ᱫᱷᱟᱨᱟᱭᱤᱡ᱾ ᱛᱚ ᱜᱚᱴᱟ ᱟᱹᱛᱩ ᱡᱟᱠ ᱦᱚᱲ ᱵᱚᱱ ᱦᱩᱭ ᱠᱚᱜᱼᱟ ᱦᱤᱱᱟᱹᱝ᱾ ᱟᱨ ᱠᱚᱢ ᱜᱮ ᱵᱟᱝ ᱦᱳᱭ 5000, ᱛᱚ 5000 ᱛᱮᱢᱟ ᱧᱟᱢᱚᱜ ᱜᱮᱭᱟ ᱠᱚ, ᱟᱹᱰᱤ ᱠᱟᱹᱥᱤ ᱦᱤᱱᱟᱹᱝ ᱧᱟᱢ ᱠᱚᱣᱟᱭ ᱛᱚ᱾ ᱟᱨ ᱢᱤᱫ ᱰᱚᱸᱰᱮᱠ ᱦᱳᱭ, ᱟᱨ ᱤᱱᱟᱹ ᱢᱟ ᱱᱟᱦᱟᱜ ᱛᱤᱱᱟᱹᱜ ᱮᱢ, ᱢᱤᱫ ᱫᱷᱟᱣ ᱛᱮ ᱛᱤᱱᱟᱹᱜ ᱮᱢ ᱡᱚᱢ ᱫᱟᱲᱮᱭᱟᱜᱼᱟ ᱛᱩᱞᱤ ᱛᱩᱞᱤ ᱫᱚ᱾ ᱛᱚ ᱚᱱᱮ ᱠᱚᱢ ᱠᱚᱢ ᱫᱷᱟᱨᱟᱢ ᱡᱚᱢᱟ, ᱟᱹᱰᱤ ᱜᱟᱱ ᱵᱤᱞᱚᱜᱼᱟ᱾ ᱦᱮᱸ, ᱱᱚᱜᱼᱚ ᱱᱚᱝᱠᱟ ᱜᱮ ᱛᱟᱵᱚᱱ ᱛᱮᱦᱮᱧᱟᱜ ᱵᱷᱤᱰᱤᱭᱳ ᱫᱚ ᱱᱟᱦᱟᱜ ᱛᱟᱦᱮᱸ ᱠᱟᱱᱟ᱾ ᱟᱨ ᱚᱱᱠᱟ ᱫᱚ ᱦᱤᱱᱟᱹᱝ ᱱᱚᱣᱟ ᱠᱚᱨᱮ ᱫᱚ ᱵᱟᱹᱧ ᱵᱷᱤᱰᱤᱭᱳ ᱠᱮᱭᱟ, ᱦᱤᱱᱟᱹᱝᱚᱜ ᱵᱞᱚᱜ ᱫᱚ ᱵᱟᱹᱧ ᱵᱮᱱᱟᱣ ᱠᱮᱭᱟ, ᱱᱚᱣᱟ ᱡᱚᱢ ᱨᱮᱱᱟᱝ ᱪᱮ ᱦᱳᱴᱮᱞ ᱪᱟᱞᱟᱜ ᱨᱮᱱᱟᱝ ᱚᱱᱟ ᱠᱚᱫᱚ᱾ ᱟᱫᱚ ᱚᱱᱠᱟ ᱧᱮᱞ ᱵᱟᱲᱟ ᱟᱠᱟᱫ ᱠᱚᱣᱟᱹᱧ, ᱚᱱᱟ ᱠᱚᱨᱮᱱᱟᱜ ᱵᱷᱤᱰᱤᱭᱳ ᱠᱚ ᱵᱮᱱᱟᱣ ᱠᱷᱟᱱ ᱯᱩᱨᱟᱹ ᱢᱤᱞᱤᱭᱚᱱ ᱢᱤᱞᱤᱭᱚᱱ ᱵᱷᱤᱭᱩ ᱛᱟᱠᱚ ᱪᱟᱞᱟᱜᱼᱟ᱾ ᱛᱚ ᱚᱱᱟ ᱤᱫᱤ ᱛᱮ ᱱᱟᱦᱟᱜ ᱤᱧ ᱦᱚᱸ ᱦᱳᱴᱮᱞ ᱨᱮᱱᱟᱝ ᱥᱮᱱᱚᱜ ᱨᱮᱱᱟᱝ ᱤᱪᱪᱷᱟ ᱦᱚᱸ ᱛᱟᱦᱮᱸ ᱠᱟᱱᱟ, ᱟᱨ ᱵᱷᱟᱹᱵᱤ ᱠᱮᱜᱼᱟᱹᱧ ᱛᱚ ᱥᱮᱱᱚᱜ ᱟᱹᱧ, ᱚᱱᱠᱟ ᱴᱟᱭᱤᱢ ᱠᱚ ᱧᱟᱢ ᱞᱮᱱᱠᱷᱟᱱ ᱟᱨ ᱚᱸᱰᱮ ᱵᱷᱤᱰᱤᱭᱳ ᱢᱤᱫᱴᱤᱡ ᱤᱧ ᱵᱮᱱᱟᱣᱟ, ᱯᱟᱪᱮᱱ ᱤᱧᱟᱹᱜ ᱦᱚᱸ ᱵᱷᱤᱰᱤᱭᱳ ᱛᱤᱧ ᱚᱱᱠᱟ ᱠᱚ ᱧᱮᱞᱟ᱾ ᱛᱚ ᱧᱮᱞ ᱜᱮ ᱱᱟᱦᱟᱜ ᱱᱚᱣᱟ ᱪᱮᱫ ᱞᱮᱠᱟ ᱛᱟᱵᱚᱱ ᱠᱚ ᱧᱮᱞᱮᱫᱼᱟ ᱯᱮ ᱱᱟᱦᱟᱜ᱾ ᱡᱩᱫᱤ ᱠᱚᱢ ᱫᱷᱟᱨᱟ ᱜᱮ ᱵᱷᱤᱭᱩ ᱠᱚ ᱪᱟᱞᱟᱜ ᱠᱷᱟᱱ ᱟᱨ ᱵᱞᱚᱜ ᱠᱚ ᱵᱚᱱᱫ ᱦᱩᱭᱩᱜᱼᱟ, ᱚᱱᱠᱟ ᱦᱚᱸᱧ ᱵᱷᱟᱹᱵᱤ ᱜᱚᱫᱮᱜᱼᱟ᱾ ᱪᱮᱫᱟᱜ ᱥᱮ ᱵᱷᱤᱭᱩ ᱦᱚᱸ ᱵᱟᱭ ᱪᱟᱞᱟᱜ ᱠᱟᱱᱟ ᱟᱨ ᱚᱱᱟ ᱟᱥᱟ ᱠᱟᱛᱮᱫ ᱜᱮ ᱱᱟᱜ ᱦᱳᱴᱮᱞ ᱫᱚᱧ ᱪᱟᱞᱟᱣ ᱞᱮᱱᱟ᱾ ᱢᱮᱱᱮᱫ ᱯᱟᱪᱷᱮ ᱱᱚᱣᱟ ᱠᱚ ᱧᱮᱞ ᱠᱚᱛᱮ ᱛᱤᱧ ᱵᱷᱤᱭᱩ ᱠᱚ ᱰᱷᱮᱨ ᱫᱷᱟᱨᱟ ᱪᱟᱞᱟᱜᱼᱟ, ᱥᱟᱵᱥᱠᱨᱟᱭᱤᱵ ᱠᱚ ᱰᱷᱮᱨ ᱧᱚᱜᱼᱟ, ᱛᱚ ᱚᱱᱟ ᱤᱫᱤ ᱠᱟᱛᱮᱫ ᱜᱮ ᱱᱟᱜ ᱪᱟᱞᱟᱣ ᱦᱩᱭ ᱞᱮᱱᱟ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚᱱ ᱠᱚᱢᱮᱱᱴ ᱠᱟᱛᱮ ᱞᱟᱹᱭ ᱯᱮ ᱟᱨ ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱧᱚᱜ ᱠᱟᱜ ᱯᱮ, ᱪᱮᱫᱟᱜ ᱥᱮ ᱟᱯᱮᱭᱟᱜ ᱜᱚᱲᱚ ᱥᱚᱯᱚᱦᱚᱫ ᱟᱹᱰᱤ ᱜᱮ, ᱥᱟᱯᱳᱨᱴ ᱠᱚ ᱟᱹᱰᱤ ᱜᱮ ᱫᱚᱨᱠᱟᱨ ᱠᱟᱱᱟ᱾ ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾